ᱡᱩᱫᱤ ᱟᱢ ᱥᱟᱹᱨᱤᱜᱮᱢ ᱥᱟᱱᱛᱟᱲ ᱠᱟᱱᱟ, ᱟᱢᱟᱜ ᱦᱚᱲᱢᱚ ᱨᱮ ᱡᱩᱫᱤ ᱥᱟᱹᱨᱤᱜᱮ ᱥᱟᱱᱛᱟᱲᱟᱜ ᱢᱟᱭᱟᱢ ᱞᱤᱸᱜᱤᱱ ᱠᱟᱱᱟ, ᱛᱟᱦᱚᱞᱮ ᱠᱷᱟᱱ ᱢᱤᱫ ᱥᱚᱯᱛᱟᱦ ᱵᱷᱤᱛᱨᱤ ᱨᱮ ᱱᱚᱰᱮ ᱡᱟᱦᱟᱸ ᱚᱞ ᱟᱠᱟᱱᱟ, ᱡᱷᱚᱛᱚ ᱯᱟᱹᱴᱷᱩᱣᱟᱹ ᱚᱱᱟ ᱯᱮ ᱯᱟᱲᱦᱟᱣᱟ᱾ ᱡᱟᱦᱟᱸ ᱯᱩᱛᱷᱤ ᱫᱚ ᱦᱩᱭᱩᱜ ᱠᱟᱱᱟ ᱵᱷᱟᱨᱚᱛ ᱨᱮᱭᱟᱜ ᱥᱚᱝᱵᱤᱫᱷᱟᱱ᱾ ᱥᱟᱱᱛᱟᱲᱤ ᱯᱟᱹᱨᱥᱤ ᱡᱟᱦᱟᱸ ᱛᱮ ᱚᱞᱚᱜ ᱠᱟᱱᱟ, ᱱᱚᱣᱟ ᱚᱞ ᱪᱤᱠᱤ ᱟᱯᱮ ᱥᱟᱱᱟᱢ ᱠᱚᱯᱮ ᱯᱟᱲᱦᱟᱣ ᱫᱟᱲᱮᱭᱟᱜᱼᱟ᱾ ᱛᱚᱵᱮ ᱟᱹᱱᱤᱡ ᱜᱮ ᱛᱮᱦᱮᱧᱟᱜ ᱱᱚᱰᱮᱱᱟᱜ ᱟᱠᱷᱲᱟ ᱥᱟᱹᱨᱤ ᱠᱟᱱᱟ ᱢᱮᱱᱛᱮ ᱤᱧᱤᱧ ᱢᱚᱱᱮᱭᱟ᱾ ᱥᱮᱨᱮᱧ ᱨᱮ ᱢᱮᱱᱟᱜᱼᱟ, ᱪᱟᱹᱭ ᱪᱟᱢᱯᱟ ᱜᱟᱲ ᱫᱚ ᱞᱤᱞᱤ ᱵᱤᱪᱷᱤ, ᱵᱟᱫᱚᱞᱤ ᱠᱚᱭᱰᱟ ᱞᱤᱠᱷᱚᱱ ᱜᱚᱲᱦᱚᱱ, ᱫᱟᱭᱟ ᱜᱮ ᱪᱟᱹᱭ ᱜᱟᱲ, ᱫᱟᱭᱟ ᱜᱮ ᱪᱟᱢᱯᱟ, ᱵᱟᱫᱚᱞᱤ ᱠᱚᱭᱰᱟ ᱵᱚᱱ ᱵᱟᱹᱜᱤᱭᱟ᱾ ᱟᱨ ᱞᱳᱠᱥᱚᱵᱷᱟ, ᱵᱤᱫᱷᱟᱱᱥᱚᱵᱷᱟ ᱨᱮ ᱟᱵᱚᱣᱟᱜ ᱡᱟᱦᱟᱸ ᱦᱚᱠ ᱟᱹᱭᱫᱟᱹᱨ ᱢᱮᱱᱟᱜᱼᱟ, ᱚᱸᱰᱮ ᱠᱷᱚᱱᱟᱜ ᱪᱷᱤᱱᱫᱟᱹᱣ ᱠᱟᱛᱮ ᱟᱯᱮ ᱯᱮ ᱟᱹᱜᱩᱭᱟ᱾ ᱟᱨ ᱱᱚᱝᱠᱟ ᱞᱮᱠᱟ ᱠᱟᱛᱮ ᱟᱵᱚᱣᱟᱜ ᱦᱚᱠ ᱟᱹᱭᱫᱟᱹᱨ ᱟᱵᱚ ᱵᱚᱱ ᱦᱟᱢᱮᱴᱟ᱾ ᱟᱯᱮᱭᱟᱜ ᱦᱚᱲᱢᱚ ᱨᱮ ᱥᱤᱫᱩ ᱠᱟᱹᱱᱦᱩ ᱪᱟᱸᱫᱽ ᱵᱷᱟᱭᱨᱳᱣᱟᱜ ᱢᱟᱭᱟᱝ ᱞᱤᱸᱜᱤᱱ ᱠᱟᱱᱟ, ᱟᱯᱮᱭᱟᱜ ᱦᱚᱲᱢᱚ ᱨᱮ ᱵᱟᱵᱟ ᱛᱤᱞᱠᱟᱹ ᱢᱟᱹᱡᱷᱤᱭᱟᱜ ᱢᱟᱭᱟᱝ ᱞᱤᱸᱜᱤᱱ ᱠᱟᱱᱟ᱾ ᱡᱟᱦᱟᱸᱭ ᱠᱤᱪᱷᱩ ᱠᱷᱚᱱ ᱢᱟᱲᱟᱝ ᱜᱮ ᱥᱟᱨᱦᱟᱣ ᱵᱚ ᱮᱢᱟᱣᱟᱫᱮᱭᱟ᱾ ᱢᱟᱱᱚᱛᱟᱱ ᱥᱨᱤᱯᱚᱛᱤ ᱴᱩᱰᱩ, ᱮᱥᱤᱥᱴᱮᱱᱴ ᱯᱨᱚᱯᱷᱮᱥᱚᱨ, ᱥᱤᱫᱩ ᱠᱟᱹᱱᱦᱩ ᱵᱤᱨᱥᱟ ᱤᱭᱩᱱᱤᱵᱷᱟᱨᱥᱤᱴᱤ᱾ ᱜᱚᱢᱠᱮ, ᱫᱮᱞᱟ ᱟᱞᱮ ᱯᱟᱹᱴᱷᱩᱣᱟᱹ ᱠᱚ ᱞᱟᱹᱜᱤᱫ ᱥᱮ ᱱᱚᱣᱟ ᱟᱠᱷᱲᱟ ᱤᱫᱤ ᱠᱟᱛᱮ ᱪᱮᱫ ᱞᱟᱹᱠᱛᱤ, ᱱᱟᱣᱟ ᱯᱟᱹᱴᱷᱩᱣᱟᱹ, ᱢᱟᱨᱮ ᱯᱟᱹᱴᱷᱩᱣᱟᱹ ᱡᱟᱦᱟᱸ ᱵᱤᱫᱟᱹᱭ ᱨᱮᱭᱟᱜ ᱚᱱᱟ ᱠᱚ ᱟᱛᱮ ᱟᱢᱟᱜ ᱫᱤᱥ ᱦᱩᱫᱤᱥ, ᱟᱢᱟᱜ ᱜᱟᱞᱚᱪ ᱞᱟᱹᱜᱤᱫ ᱛᱮ ᱤᱧ ᱱᱮᱦᱚᱨᱟᱢ ᱠᱟᱱᱟ᱾ ᱡᱚᱦᱟᱨ᱾ ᱛᱮᱦᱮᱧᱟᱜ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟᱣᱟᱜ ᱱᱟᱣᱟ ᱯᱟᱹᱴᱷᱩᱣᱟᱹ ᱟᱛᱟᱝ ᱫᱟᱨᱟᱢ ᱟᱨ ᱥᱟᱨᱦᱟᱣ ᱟᱠᱷᱲᱟ ᱨᱮ ᱥᱮᱴᱮᱨ ᱟᱠᱟᱱ ᱥᱟᱱᱟᱢ ᱢᱟᱱᱚᱛᱟᱱ ᱠᱚᱜᱮ ᱤᱧᱟᱹᱜ ᱜᱩᱱᱢᱟᱱ ᱜᱚᱰ ᱡᱚᱦᱟᱨ ᱟᱨ ᱦᱩᱰᱤᱧ ᱵᱟᱹᱵᱩ ᱢᱟᱹᱭ ᱛᱟᱠᱚ ᱤᱧᱟᱹᱜ ᱫᱩᱞᱟᱹᱲ ᱛᱷᱩᱢ᱾ ᱛᱮᱦᱮᱧᱟᱜ ᱡᱟᱦᱟᱸ ᱟᱠᱷᱲᱟ, ᱱᱚᱰᱮ ᱟᱹᱰᱤ ᱢᱚᱡᱽ ᱟᱵᱚᱨᱮᱱ ᱢᱟᱱᱚᱛᱟᱱ ᱠᱚ ᱟᱹᱰᱤ ᱱᱟᱯᱟᱭ ᱱᱟᱯᱟᱭ ᱠᱟᱛᱷᱟ ᱠᱚ ᱟᱹᱲᱛᱤ ᱟᱸᱡᱚᱢᱟᱫ ᱵᱚᱱᱟ᱾ ᱟᱵᱚᱨᱮᱱ ᱯᱟᱹᱴᱷᱩᱣᱟᱹ ᱵᱟᱹᱵᱩ ᱢᱟᱹᱭ ᱛᱟᱠᱚ ᱟᱹᱰᱤ ᱢᱚᱡᱽ ᱮᱱᱮᱡ ᱥᱮᱨᱮᱧ ᱠᱚ ᱩᱫᱩᱜ ᱟᱫ ᱵᱚᱱᱟ᱾ ᱟᱨ ᱱᱚᱝᱠᱟᱱ ᱥᱟᱹᱨᱫᱤ ᱵᱮᱲᱟ ᱨᱮ ᱡᱟᱦᱟᱸᱭ ᱯᱩᱨᱩᱞᱤᱭᱟᱹ ᱨᱮᱱ ᱢᱤᱫᱴᱮᱱ ᱮᱴᱟᱜ ᱦᱚᱲ ᱡᱩᱫᱤ ᱦᱮᱡ ᱠᱟᱛᱮ ᱟᱵᱚᱭ ᱢᱮᱛᱟ ᱵᱚᱱᱟ, "ᱟᱯᱮ ᱱᱚᱰᱮ ᱠᱷᱚᱱᱟᱜ ᱱᱤᱛᱚᱜ ᱜᱮ ᱧᱤᱨ ᱪᱟᱞᱟᱜ ᱯᱮ, ᱟᱯᱮᱭᱟᱜ ᱡᱟᱦᱟᱸ ᱨᱮ ᱟᱹᱛᱩ ᱫᱤᱥᱚᱢ ᱠᱟᱱᱟ ᱚᱸᱰᱮ ᱪᱟᱞᱟᱜ ᱯᱮ, ᱱᱚᱣᱟ ᱫᱚ ᱯᱩᱨᱩᱞᱤᱭᱟᱹ ᱵᱟᱡᱟᱨ ᱠᱟᱱᱟ, ᱱᱚᱰᱮ ᱫᱚ ᱟᱯᱮ ᱵᱟᱝ ᱯᱮ ᱮᱱᱮᱡ ᱥᱮᱨᱮᱧ ᱫᱟᱲᱮᱭᱟᱜᱼᱟ", ᱪᱮᱫ ᱯᱮ ᱪᱤᱠᱟᱹᱭᱟ? ᱪᱮᱫ ᱵᱚᱱ ᱪᱤᱠᱟᱹᱭᱟ? ᱱᱚᱣᱟ ᱜᱮ ᱢᱟᱨᱟᱝ ᱠᱩᱠᱞᱤ᱾ ᱡᱷᱚᱛᱚ ᱦᱚᱲᱟᱜ ᱢᱚᱱᱮ ᱨᱮ ᱫᱷᱟᱫᱚᱥ ᱦᱤᱡᱩᱜᱼᱟ, ᱛᱟᱭᱛᱚ ᱯᱩᱨᱩᱞᱤᱭᱟᱹ ᱨᱮᱱ ᱡᱟᱦᱟᱸᱭ ᱦᱚᱲ ᱠᱟᱱᱟ ᱠᱚ, ᱩᱱᱠᱩ ᱟᱵᱚ ᱠᱚ ᱞᱟᱜᱟᱭᱮᱫ ᱵᱚᱱᱟ, ᱛᱟᱦᱞᱮ ᱟᱵᱚ ᱫᱚ ᱥᱟᱹᱨᱤ ᱥᱟᱹᱨᱤ ᱜᱮ ᱱᱚᱰᱮ ᱨᱮᱱ ᱵᱟᱝ ᱠᱟᱱᱟ ᱵᱚᱱ, ᱟᱵᱚᱣᱟᱜ ᱟᱹᱛᱩ ᱫᱤᱥᱚᱢ ᱚᱸᱰᱮ ᱵᱚᱱ ᱨᱩᱣᱟᱹᱲ ᱪᱟᱞᱟᱜᱼᱟ᱾ ᱦᱚᱭᱛᱚ ᱠᱤᱪᱷᱩ ᱜᱟᱱ ᱦᱚᱲ ᱫᱚ ᱥᱟᱦᱚᱥ ᱠᱟᱛᱮ ᱵᱚᱱ ᱞᱟᱹᱭᱟ, ᱱᱚᱣᱟ ᱫᱚ ᱟᱞᱮᱭᱟᱜ ᱦᱚᱸ ᱡᱮᱞᱟ ᱠᱟᱱᱟ, ᱟᱞᱮᱭᱟᱜ ᱦᱚᱸ ᱚᱫᱷᱤᱠᱟᱨ ᱢᱮᱱᱟᱜᱼᱟ ᱱᱚᱰᱮ ᱨᱚᱲ ᱨᱮᱭᱟᱜ, ᱮᱱᱮᱡ ᱥᱮᱨᱮᱧ ᱨᱮᱭᱟᱜ᱾ ᱚᱱᱟ ᱯᱚᱨᱮ ᱟᱵᱟᱨ ᱡᱩᱫᱤ ᱠᱤᱪᱷᱩ ᱜᱟᱱ ᱯᱩᱞᱤᱥ ᱠᱚ ᱦᱤᱡᱩᱜᱼᱟ ᱟᱨ ᱠᱚ ᱞᱟᱹᱭᱟ, ᱴᱷᱤᱠ ᱟᱪᱷᱮ, ᱟᱯᱮᱭᱟᱜ ᱚᱫᱷᱤᱠᱟᱨ ᱢᱮᱱᱟᱜ ᱛᱟᱯᱮᱭᱟ, ᱟᱯᱮ ᱱᱚᱰᱮ ᱯᱨᱳᱜᱨᱟᱢ ᱯᱮ ᱠᱚᱨᱟᱣ ᱮᱫᱟ, ᱯᱟᱨᱢᱤᱥᱚᱱ ᱦᱟᱛᱟᱣ ᱠᱟᱛᱮ ᱯᱮ ᱠᱚᱨᱟᱣ ᱮᱫᱟ, ᱢᱮᱱᱠᱷᱟᱱ ᱱᱚᱰᱮ ᱡᱟᱦᱟᱸ ᱮᱱᱮᱡ ᱥᱮᱨᱮᱧ ᱯᱮ ᱠᱚᱨᱟᱣ ᱠᱟᱫᱟ, ᱚᱱᱟᱨᱮ ᱡᱟᱦᱟᱸ ᱢᱟᱭᱤᱠ ᱯᱮ ᱵᱟᱡᱟᱣ ᱠᱟᱫᱟ, ᱚᱱᱟ ᱫᱚ ᱟᱹᱰᱤ ᱦᱟᱭ ᱵᱷᱚᱞᱤᱭᱟᱢ ᱛᱮᱯᱮ ᱵᱟᱡᱟᱣ ᱠᱟᱫᱟ, ᱚᱱᱟᱛᱮ ᱟᱯᱮ ᱡᱤᱦᱳᱞ ᱛᱮ ᱤᱫᱤ ᱯᱮ ᱦᱩᱭᱩᱜᱼᱟ᱾ ᱩᱱ ᱫᱚ ᱪᱮᱫ ᱞᱟᱹᱭ ᱦᱩᱭᱩᱜᱼᱟ? ᱛᱟᱦᱞᱮ ᱠᱤ ᱡᱚᱛᱚ ᱦᱚᱲ ᱡᱤᱦᱳᱞ ᱛᱮᱵᱚᱱ ᱪᱟᱞᱟᱜᱼᱟ? ᱛᱚ ᱦᱚᱸᱜᱼᱚᱭ ᱡᱮ ᱱᱚᱝᱠᱟᱱᱟᱜ ᱟᱹᱰᱤᱜᱟᱱ ᱠᱩᱠᱞᱤ, ᱟᱱᱟᱴ, ᱚᱱᱟ ᱠᱚᱨᱮᱱᱟᱜ ᱥᱚᱞᱦᱮ ᱜᱮ ᱦᱩᱭᱩᱜ ᱠᱟᱱᱟ ᱱᱚᱣᱟ ᱯᱩᱛᱷᱤ᱾ ᱱᱚᱣᱟ ᱯᱩᱛᱷᱤ, ᱡᱟᱦᱟᱸ ᱯᱩᱛᱷᱤ ᱫᱚ ᱦᱩᱭᱩᱜ ᱠᱟᱱᱟ ᱵᱷᱟᱨᱚᱛ ᱨᱮᱭᱟᱜ ᱥᱚᱝᱵᱤᱫᱷᱟᱱ᱾ ᱡᱟᱦᱟᱸ ᱵᱷᱟᱨᱚᱛ ᱨᱮᱭᱟᱜ ᱥᱚᱝᱵᱤᱫᱷᱟᱱ, ᱱᱚᱣᱟ ᱯᱩᱛᱷᱤ ᱛᱟᱞᱟᱛᱮ ᱚᱠᱚᱭ ᱱᱚᱰᱮ ᱨᱮᱱ ᱱᱟᱜᱟᱨᱤᱭᱟᱹ ᱠᱟᱱᱟ ᱠᱚ, ᱪᱮᱫ ᱪᱮᱫ ᱚᱫᱷᱤᱠᱟᱨ ᱢᱮᱱᱟᱜ ᱛᱟᱠᱚᱣᱟ, ᱟᱨ ᱡᱩᱫᱤ ᱯᱩᱞᱤᱥ ᱚᱯᱷᱤᱥᱟᱨ ᱜᱮ ᱦᱮᱡ ᱠᱟᱛᱮ ᱟᱵᱚ ᱱᱚᱰᱮ ᱠᱷᱚᱱᱟᱜ ᱞᱟᱜᱟ ᱵᱚᱱᱟᱭ, ᱩᱱᱤ ᱚᱠᱟ ᱞᱮᱠᱟᱛᱮ, ᱩᱱᱤ ᱪᱮᱫ ᱠᱟᱛᱷᱟ ᱵᱚᱱ ᱢᱮᱛᱟᱭᱟ, ᱪᱮᱫ ᱞᱮᱠᱟ ᱠᱟᱛᱮ ᱩᱱᱤ ᱥᱟᱞᱟᱜ ᱵᱚᱱ ᱨᱚᱯᱚᱲᱟ, ᱥᱟᱱᱟᱢ ᱠᱤᱪᱷᱩ ᱱᱚᱣᱟ ᱯᱩᱛᱷᱤ ᱨᱮ ᱢᱮᱱᱟᱜ ᱟᱠᱟᱫᱟ᱾ ᱮᱠᱮᱱ ᱚᱱᱟ ᱥᱩᱢᱩᱝ ᱫᱚ ᱵᱟᱝ, ᱱᱚᱣᱟ ᱯᱩᱛᱷᱤ ᱨᱮ ᱚᱞ ᱢᱮᱱᱟᱜ ᱟᱠᱟᱫᱟ ᱵᱷᱟᱨᱚᱛ ᱫᱤᱥᱚᱢ ᱚᱠᱟ ᱞᱮᱠᱟᱛᱮ ᱥᱟᱥᱚᱱᱚᱜ ᱠᱟᱱᱟ᱾ ᱟᱵᱚᱣᱟᱜ ᱛᱮᱦᱮᱧ ᱟᱹᱰᱤᱜᱟᱱ ᱟᱱᱟᱴ ᱮᱴᱠᱮᱴᱚᱬᱮ ᱨᱮᱭᱟᱜ ᱠᱟᱛᱷᱟ ᱠᱚ ᱱᱚᱰᱮ ᱵᱚ ᱞᱟᱹᱭᱮᱫ ᱛᱟᱦᱮᱱᱟ, ᱢᱮᱱᱠᱷᱟᱱ ᱚᱱᱟ ᱨᱮᱭᱟᱜ ᱥᱚᱞᱦᱮ ᱥᱮ ᱥᱚᱢᱟᱫᱷᱟᱱ ᱫᱚ ᱚᱠᱟ ᱞᱮᱠᱟᱛᱮ ᱦᱩᱭᱩᱜᱼᱟ? ᱚᱱᱟ ᱨᱮᱱᱟᱜ ᱥᱚᱢᱟᱫᱷᱟᱱ ᱦᱚᱸ ᱢᱮᱱᱟᱜ ᱟᱠᱟᱫ ᱜᱮᱭᱟ᱾ ᱯᱩᱛᱷᱤ ᱯᱟᱲᱦᱟᱣ ᱦᱩᱭᱩᱜᱼᱟ, ᱡᱟᱦᱟᱸ ᱟᱹᱭᱤᱱ ᱠᱟᱹᱱᱩᱱ ᱢᱮᱱᱟᱜᱼᱟ, ᱱᱚᱣᱟ ᱟᱹᱭᱤᱱ ᱠᱟᱹᱱᱩᱱ ᱟᱵᱚ ᱯᱟᱲᱦᱟᱣ ᱦᱩᱭᱩᱜ ᱛᱟᱵᱚᱱᱟ, ᱵᱩᱡᱽ ᱦᱩᱭᱩᱜ ᱛᱟᱵᱚᱱᱟ, ᱛᱟᱦᱞᱮ ᱚᱱᱟ ᱦᱚᱠ ᱟᱹᱭᱫᱟᱹᱨ ᱟᱵᱚ ᱵᱟᱰᱟᱭ ᱦᱩᱭᱩᱜ ᱛᱟᱵᱚᱱᱟ᱾ ᱟᱵᱚᱣᱟᱜ ᱦᱚᱠ ᱟᱹᱭᱫᱟᱹᱨ, ᱟᱵᱚ ᱚᱠᱚᱭ ᱵᱷᱟᱨᱚᱛ ᱨᱮᱱ ᱟᱹᱫᱤᱵᱟᱹᱥᱤ ᱠᱟᱱᱟ ᱵᱚᱱ, ᱡᱷᱚᱛᱚ ᱠᱷᱚᱱ ᱯᱟᱹᱦᱤᱞ ᱟᱵᱚ ᱱᱚᱰᱮ ᱵᱚᱱ ᱜᱤᱨᱟᱹᱵᱟᱹᱥᱤ ᱠᱟᱱᱟ᱾ ᱟᱵᱚᱨᱮᱱ ᱦᱟᱯᱲᱟᱢ ᱠᱚ ᱵᱤᱨ ᱵᱩᱨᱩ ᱢᱟᱜ ᱠᱟᱛᱮ ᱟᱹᱛᱩ ᱠᱚ ᱵᱮᱱᱟᱣ ᱠᱟᱫᱟ, ᱟᱵᱚᱣᱟᱜ ᱥᱟᱥᱚᱱ ᱵᱮᱵᱚᱥᱛᱷᱟ ᱚᱱᱟ ᱠᱚ ᱵᱮᱱᱟᱣ ᱠᱟᱫᱟ, ᱟᱨ ᱱᱚᱝᱠᱟ ᱞᱮᱠᱟ ᱠᱟᱛᱮ ᱟᱵᱚ ᱜᱤᱨᱟᱹᱵᱟᱹᱥᱤ ᱠᱟᱛᱮ ᱱᱤᱛᱚᱜ ᱦᱚᱸ ᱢᱮᱱᱟᱜ ᱟᱠᱟᱫ ᱵᱚᱱᱟ᱾ ᱟᱵᱚᱣᱟᱜ ᱟᱹᱰᱤᱜᱟᱱ ᱦᱚᱠ ᱟᱹᱭᱫᱟᱹᱨ᱾ ᱟᱹᱭᱫᱟᱹᱨ ᱢᱮᱱᱟᱜᱼᱟ ᱥᱚᱝᱵᱤᱫᱷᱟᱱ ᱨᱮ, ᱚᱱᱟ ᱠᱚ ᱯᱟᱸᱡᱟ ᱧᱟᱢ ᱠᱟᱛᱮ ᱚᱱᱟ ᱠᱚ ᱦᱟᱛᱟᱣ ᱦᱩᱭᱩᱜ ᱛᱟᱵᱚᱱᱟ᱾ ᱟᱨ ᱚᱱᱟ ᱥᱟᱶᱛᱮ ᱟᱵᱚᱣᱟᱜ ᱡᱟᱦᱟᱸ ᱦᱚᱠ ᱟᱹᱭᱫᱟᱹᱨ ᱡᱩᱫᱤ ᱡᱟᱦᱟᱸᱭ ᱮᱴᱟᱜ ᱠᱚᱠᱚ ᱦᱟᱛᱟᱣᱟ, ᱡᱟᱦᱟᱸ ᱫᱚ ᱯᱷᱮᱠ ᱮᱥᱴᱤ ᱨᱮᱭᱟᱜ ᱠᱟᱛᱷᱟ ᱞᱟᱹᱭ ᱦᱩᱭᱩᱜ ᱠᱟᱱᱟ, ᱛᱚ ᱩᱱᱠᱩ ᱠᱚ ᱡᱟᱛᱮ ᱟᱵᱚᱣᱟᱜ ᱦᱚᱠ ᱟᱹᱭᱫᱟᱹᱨ ᱟᱞᱚ ᱠᱚ ᱦᱟᱛᱟᱣ ᱫᱟᱲᱮᱭᱟᱜ ᱢᱟ, ᱟᱵᱚᱣᱟᱜ ᱡᱟᱦᱟᱸ ᱟᱹᱭᱫᱟᱹᱨ ᱟᱵᱚ ᱵᱚᱱ ᱧᱟᱢ ᱢᱟ, ᱚᱱᱟ ᱞᱟᱹᱜᱤᱫ ᱦᱚᱸ ᱯᱨᱚᱛᱤᱵᱟᱫ ᱞᱟᱜᱟᱣ ᱵᱚᱱᱟ, ᱵᱟᱰᱟᱭ ᱞᱟᱜᱟᱣ ᱵᱚᱱᱟ᱾ ᱛᱚ ᱱᱚᱣᱟ ᱛᱮᱦᱮᱧᱟᱜ ᱡᱟᱦᱟᱸ ᱟᱠᱷᱲᱟ, ᱟᱵᱚ ᱡᱷᱚᱛᱚ ᱜᱮ ᱱᱚᱰᱮ ᱫᱚ ᱥᱟᱱᱛᱟᱲ ᱠᱟᱱᱟ ᱵᱚᱱ᱾ ᱱᱚᱣᱟ ᱡᱟᱦᱟᱸ ᱥᱟᱱᱛᱟᱲᱤ ᱛᱮ ᱚᱞ ᱢᱮᱱᱟᱜᱼᱟ, ᱟᱵᱚᱣᱟᱜ ᱠᱚᱨᱛᱚᱵᱵᱚ ᱠᱟᱱᱟ ᱥᱟᱱᱛᱟᱲᱤ ᱛᱮ ᱨᱚᱲ᱾ ᱟᱥᱟᱭᱮᱫᱟᱹᱧ ᱡᱷᱚᱛᱚ ᱦᱚᱲ ᱥᱟᱱᱛᱟᱲᱤ ᱛᱮᱵᱚᱱ ᱨᱚᱲ ᱫᱟᱲᱮᱭᱟᱜᱼᱟ, ᱨᱚᱲ ᱵᱚᱱ ᱵᱟᱲᱟᱭᱟ᱾ ᱢᱮᱱᱠᱷᱟᱱ ᱥᱟᱱᱛᱟᱲᱤ ᱛᱮ ᱱᱚᱰᱮ ᱪᱮᱫ ᱚᱞ ᱟᱠᱟᱱᱟ, ᱦᱚᱭᱛᱳ ᱠᱤᱪᱷᱩ ᱜᱟᱱ ᱫᱚ ᱵᱟᱝᱵᱚᱱ ᱯᱟᱲᱦᱟᱣ ᱫᱟᱲᱮᱭᱟᱜ ᱠᱟᱱᱟ᱾ ᱤᱧᱟᱹᱜ ᱱᱮᱦᱚᱨ, ᱡᱩᱫᱤ ᱟᱢ ᱥᱟᱹᱨᱤᱜᱮᱢ ᱥᱟᱱᱛᱟᱲ ᱠᱟᱱᱟ, ᱟᱢᱟᱜ ᱦᱚᱲᱢᱚ ᱨᱮ ᱡᱩᱫᱤ ᱥᱟᱹᱨᱤᱜᱮ ᱥᱟᱱᱛᱟᱲᱟᱜ ᱢᱟᱭᱟᱢ ᱞᱤᱸᱜᱤᱱ ᱠᱟᱱᱟ, ᱛᱟᱦᱚᱞᱮ ᱠᱷᱟᱱ ᱢᱤᱫ ᱥᱚᱯᱛᱟᱦ ᱵᱷᱤᱛᱨᱤ ᱨᱮ ᱱᱚᱰᱮ ᱡᱟᱦᱟᱸ ᱚᱞ ᱟᱠᱟᱱᱟ, ᱡᱷᱚᱛᱚ ᱯᱟᱹᱴᱷᱩᱣᱟᱹ ᱚᱱᱟ ᱯᱮ ᱯᱟᱲᱦᱟᱣᱟ᱾ ᱱᱚᱰᱮ ᱚᱞ ᱟᱠᱟᱱᱟ, ᱥᱮᱪᱮᱫᱚᱜ ᱢᱮ, ᱥᱟᱢᱴᱟᱜ ᱢᱮ, ᱞᱟᱹᱲᱦᱟᱹᱭ ᱢᱮ᱾ ᱱᱟᱣᱟ ᱯᱟᱹᱴᱷᱩᱣᱟᱹ ᱟᱛᱟᱝ ᱫᱟᱨᱟᱢ ᱟᱠᱷᱲᱟ, ᱥᱟᱱᱟᱢ ᱯᱟᱹᱴᱷᱩᱣᱟᱹ ᱴᱷᱮᱱ ᱠᱷᱚᱱᱟᱜ ᱤᱧ ᱟᱥᱤᱧ ᱫᱚᱦᱚᱭᱟ, ᱢᱤᱫ ᱥᱚᱯᱛᱟᱦ ᱵᱷᱤᱛᱨᱤ ᱨᱮ ᱥᱟᱱᱛᱟᱲᱤ ᱯᱟᱹᱨᱥᱤ ᱡᱟᱦᱟᱸ ᱛᱮ ᱚᱞᱚᱜ ᱠᱟᱱᱟ, ᱱᱚᱣᱟ ᱚᱞ ᱪᱤᱠᱤ ᱟᱯᱮ ᱥᱟᱱᱟᱢ ᱠᱚᱯᱮ ᱯᱟᱲᱦᱟᱣ ᱫᱟᱲᱮᱭᱟᱜᱼᱟ᱾ ᱛᱚᱵᱮ ᱟᱹᱱᱤᱡ ᱜᱮ ᱛᱮᱦᱮᱧᱟᱜ ᱱᱚᱰᱮᱱᱟᱜ ᱟᱠᱷᱲᱟ ᱥᱟᱹᱨᱤ ᱠᱟᱱᱟ ᱢᱮᱱᱛᱮ ᱤᱧᱤᱧ ᱢᱚᱱᱮᱭᱟ᱾ ᱟᱨ ᱛᱟᱭᱚᱢ ᱫᱟᱨᱟᱢ ᱨᱮ ᱟᱯᱮ ᱯᱟᱲᱦᱟᱣ ᱠᱟᱛᱮ ᱡᱟᱦᱟᱸ ᱟᱯᱮᱭᱟᱜ ᱦᱚᱠ ᱟᱹᱭᱫᱟᱹᱨ, ᱚᱱᱟ ᱦᱚᱸᱯᱮ ᱟᱨᱡᱟᱣ ᱫᱟᱲᱮᱭᱟᱜᱼᱟ᱾ ᱱᱤᱛᱚᱜ ᱚᱠᱛᱚ ᱥᱮᱴᱮᱨ ᱟᱠᱟᱱᱟ ᱟᱵᱚᱣᱟᱜ ᱦᱚᱠ ᱟᱹᱭᱫᱟᱹᱨ ᱪᱮᱫ ᱠᱟᱱᱟ, ᱚᱱᱟ ᱠᱚ ᱵᱟᱲᱟᱭ ᱨᱮᱱᱟᱜ᱾ ᱱᱤᱛᱚᱜ ᱚᱠᱛᱚ ᱨᱮ ᱟᱹᱰᱤᱜᱟᱱ ᱟᱱᱟᱴ ᱧᱮᱞᱚᱜ ᱠᱟᱱᱟ, ᱵᱟᱹᱭ ᱵᱟᱹᱭ ᱛᱮ ᱡᱷᱚᱛᱚ ᱵᱚᱱ ᱦᱤᱲᱤᱧ ᱪᱟᱵᱟᱭᱮᱫᱟ᱾ ᱥᱮᱫᱟᱭ ᱥᱮᱨᱮᱧ ᱨᱮ ᱢᱮᱱᱟᱜᱼᱟ, ᱪᱟᱹᱭ ᱪᱟᱢᱯᱟ ᱜᱟᱲ ᱫᱚ ᱞᱤᱞᱤ ᱵᱤᱪᱷᱤ, ᱵᱟᱫᱚᱞᱤ ᱠᱚᱭᱰᱟ ᱞᱤᱠᱷᱚᱱ ᱜᱚᱲᱦᱚᱱ, ᱫᱟᱭᱟ ᱜᱮ ᱪᱟᱹᱭ ᱜᱟᱲ, ᱫᱟᱭᱟ ᱜᱮ ᱪᱟᱢᱯᱟ, ᱵᱟᱫᱚᱞᱤ ᱠᱚᱭᱰᱟ ᱵᱚᱱ ᱵᱟᱹᱜᱤᱭᱟᱜ᱾ ᱟᱵᱚ ᱪᱮᱫ ᱡᱷᱚᱛᱚ ᱠᱤᱪᱷᱩ ᱵᱚᱱ ᱨᱮᱡ ᱦᱚᱪᱚᱜᱼᱟ, ᱡᱷᱚᱛᱚ ᱜᱮᱵᱚᱱ ᱵᱟᱹᱜᱤᱭᱟ? ᱚᱱᱠᱟ ᱫᱚ ᱵᱟᱝ᱾ ᱟᱵᱚᱣᱟᱜ ᱫᱤᱥᱚᱢ ᱪᱟᱞᱟᱜ ᱠᱟᱱᱟ ᱥᱚᱝᱵᱤᱫᱷᱟᱱ ᱛᱟᱞᱟᱛᱮ᱾ ᱟᱵᱚᱣᱟᱜ ᱫᱤᱥᱚᱢ ᱪᱟᱞᱟᱜ ᱠᱟᱱᱟ ᱡᱟᱦᱟᱸᱭ ᱡᱚᱱᱚᱯᱨᱚᱛᱤᱱᱤᱫᱷᱤ ᱢᱮᱱᱟᱜ ᱠᱚᱣᱟ, ᱡᱟᱦᱟᱸ ᱫᱚ ᱨᱟᱡᱽᱱᱤᱛᱤ ᱛᱟᱞᱟᱛᱮ ᱟᱵᱚᱣᱟᱜ ᱫᱤᱥᱚᱢ ᱥᱟᱥᱚᱱᱚᱜ ᱠᱟᱱᱟ᱾ ᱟᱵᱚᱣᱟᱜ ᱨᱟᱡᱽᱱᱤᱛᱤ ᱨᱮ ᱡᱟᱦᱟᱸᱭ ᱠᱚ ᱟᱵᱚ ᱵᱷᱳᱴ ᱮᱢ ᱠᱟᱛᱮ ᱞᱳᱠᱥᱚᱵᱷᱟ, ᱵᱤᱫᱷᱟᱱᱥᱚᱵᱷᱟ ᱨᱮᱵᱚᱱ ᱠᱩᱞᱮᱫ ᱠᱚᱣᱟ, ᱩᱱᱠᱩᱣᱟᱜ ᱩᱪᱤᱛ ᱠᱟᱱᱟ ᱟᱵᱚᱣᱟᱜ ᱦᱚᱠ ᱟᱹᱭᱫᱟᱹᱨ ᱞᱟᱹᱜᱤᱫ ᱛᱮ ᱚᱸᱰᱮ ᱠᱚ ᱨᱚᱲᱟ ᱟᱨ ᱟᱵᱚ ᱞᱟᱹᱜᱤᱫ ᱵᱟᱠᱷᱨᱟ ᱡᱩᱲᱩ ᱠᱚ ᱟᱹᱜᱩᱭᱟ᱾ ᱟᱵᱚᱣᱟᱜ ᱟᱹᱛᱩ, ᱟᱵᱚᱣᱟᱜ ᱫᱤᱥᱚᱢ ᱩᱛᱱᱟᱹᱣ ᱞᱟᱹᱜᱤᱫ ᱩᱱᱠᱩ ᱯᱟᱥᱟ, ᱡᱟᱦᱟᱸᱛᱮ ᱟᱵᱚᱣᱟᱜ ᱦᱚᱠ ᱟᱹᱭᱫᱟᱹᱨ, ᱟᱵᱚᱣᱟᱜ ᱚᱞᱚᱜ ᱯᱟᱲᱦᱟᱣ, ᱟᱵᱚᱣᱟᱜ ᱞᱟᱭᱼᱞᱟᱠᱪᱟᱨ, ᱡᱷᱚᱛᱚ ᱠᱤᱪᱷᱩ ᱱᱟᱯᱟᱭ ᱛᱮᱵᱚᱱ ᱠᱚᱨᱟᱣ ᱫᱟᱲᱮᱭᱟᱜᱼᱟ᱾ ᱪᱮᱫᱟᱜ ᱛᱮᱦᱮᱧ ᱦᱚᱸ ᱥᱟᱱᱛᱟᱲᱤ ᱯᱟᱹᱨᱥᱤ ᱛᱮ ᱟᱭᱳ ᱟᱲᱟᱝ ᱛᱮ ᱯᱟᱲᱦᱟᱜ ᱞᱟᱹᱜᱤᱫ ᱛᱮᱦᱮᱧ ᱦᱚᱸ ᱨᱟᱥᱛᱟ ᱨᱮ, ᱨᱟᱥᱛᱟ ᱨᱮ, ᱨᱟᱥᱛᱟ ᱜᱷᱮᱨᱟᱣ ᱦᱩᱭᱩᱜ ᱛᱟᱵᱚᱱᱟ? ᱪᱮᱫᱟᱜ ᱛᱟᱦᱞᱮ ᱟᱵᱚ ᱵᱷᱳᱴ ᱮᱢ ᱠᱟᱛᱮ ᱪᱮᱫᱟᱜ ᱱᱩᱠᱩ ᱵᱤᱫᱷᱟᱱ ᱥᱚᱵᱷᱟ ᱨᱮᱵᱚᱱ ᱠᱩᱞ ᱟᱠᱟᱫ ᱠᱚᱣᱟ? ᱪᱮᱫ ᱞᱟᱹᱜᱤᱫ ᱵᱚᱱ ᱠᱩᱞ ᱟᱠᱟᱫ ᱠᱚᱣᱟ? ᱨᱟᱡᱽᱱᱤᱛᱤ ᱨᱮ ᱡᱟᱦᱟᱸᱭ ᱠᱚ ᱪᱟᱞᱟᱜᱼᱟ, ᱚᱱᱟ ᱫᱚ ᱢᱤᱫᱴᱟᱝ ᱥᱮᱵᱟ ᱠᱟᱱᱟ᱾ ᱩᱱᱠᱩ ᱚᱸᱰᱮ ᱯᱚᱭᱥᱟ ᱠᱚ ᱧᱟᱢᱟ, ᱮᱵᱚᱝ ᱪᱮᱫ ᱨᱤᱴᱟᱭᱟᱨᱢᱮᱱᱴ ᱦᱟᱹᱵᱤᱡ ᱦᱚᱸ ᱩᱱᱠᱩ ᱚᱸᱰᱮ ᱠᱷᱚᱱᱟᱜ ᱯᱮᱱᱥᱚᱱ ᱠᱚ ᱧᱟᱢᱟ᱾ ᱛᱚ ᱱᱩᱱᱟᱹᱜ ᱡᱩᱫᱤ ᱥᱩᱵᱤᱫᱷᱟ ᱠᱚ ᱧᱟᱢᱟ, ᱛᱟᱦᱞᱮ ᱠᱷᱟᱱ ᱟᱵᱚᱣᱟᱜ ᱦᱚᱠ ᱟᱹᱭᱫᱟᱹᱨ ᱞᱟᱹᱜᱤᱫ ᱪᱮᱫᱟᱜ ᱵᱟᱠᱚ ᱨᱚᱲ ᱠᱟᱱᱟ? ᱛᱚ ᱤᱧᱟᱹᱜ ᱟᱨᱫᱟᱥ ᱛᱟᱦᱮᱱᱟ, ᱡᱟᱦᱟᱸᱭ ᱯᱟᱹᱴᱷᱩᱣᱟᱹ ᱠᱚ ᱛᱮᱦᱮᱧ ᱱᱚᱰᱮ ᱯᱮ ᱯᱟᱲᱦᱟᱜ ᱠᱟᱱᱟ, ᱡᱟᱦᱟᱸᱭ ᱠᱚ ᱛᱮᱦᱮᱧ ᱯᱚᱞᱤᱴᱤᱠᱟᱞ ᱥᱟᱭᱮᱱᱥ ᱟᱛᱮ ᱯᱮ ᱯᱟᱲᱦᱟᱜ ᱠᱟᱱᱟ, ᱛᱟᱭᱚᱢ ᱫᱟᱨᱟᱢ ᱫᱤᱱ ᱨᱮ ᱟᱯᱮ ᱢᱤᱫ ᱥᱟᱱᱛᱟᱲ ᱨᱟᱡᱽᱱᱤᱛᱤᱵᱤᱫ ᱯᱮ ᱦᱩᱭᱩᱜᱼᱟ ᱟᱨ ᱞᱳᱠᱥᱚᱵᱷᱟ ᱵᱤᱫᱷᱟᱱ ᱥᱚᱵᱷᱟ ᱨᱮ ᱟᱵᱚᱣᱟᱜ ᱡᱟᱦᱟᱸ ᱦᱚᱠ ᱟᱹᱭᱫᱟᱹᱨ ᱢᱮᱱᱟᱜᱼᱟ, ᱚᱸᱰᱮ ᱠᱷᱚᱱᱟᱜ ᱪᱷᱤᱱᱜᱟᱹᱣ ᱠᱟᱛᱮ ᱟᱯᱮ ᱯᱮ ᱟᱹᱜᱩᱭᱟ ᱟᱨ ᱱᱚᱝᱠᱟ ᱞᱮᱠᱟ ᱠᱟᱛᱮ ᱟᱵᱚᱣᱟᱜ ᱦᱚᱠ ᱟᱹᱭᱫᱟᱹᱨ ᱟᱵᱚ ᱵᱚᱱ ᱦᱟᱢᱮᱴᱟ᱾ ᱮᱠᱮᱱ ᱤᱱᱟᱹ ᱥᱩᱢᱩᱝ ᱫᱚ ᱵᱟᱝ, ᱚᱱᱟ ᱥᱟᱶᱛᱮ ᱡᱟᱦᱟᱸᱭ ᱯᱟᱹᱴᱷᱩᱣᱟᱹ ᱠᱚ ᱛᱮᱦᱮᱧ ᱱᱚᱰᱮ ᱯᱮ ᱫᱩᱲᱩᱵ ᱟᱠᱟᱱᱟ, ᱟᱯᱮᱭᱟᱜ ᱢᱤᱫᱴᱟᱝ ᱞᱚᱠᱠᱷᱚ ᱢᱮᱱᱟᱜᱼᱟ, ᱱᱤᱡᱮᱨᱟᱜ ᱡᱟᱸᱜᱟ ᱛᱮᱧ ᱛᱤᱸᱜᱩ ᱠᱮᱴᱮᱡᱚᱜᱼᱟ, ᱟᱜᱟᱢ ᱨᱮ ᱤᱧ ᱢᱤᱫᱴᱟᱝ ᱥᱚᱨᱠᱟᱨᱤ ᱪᱟᱹᱠᱨᱤᱧ ᱧᱟᱢᱟ, ᱪᱟᱹᱠᱨᱤ ᱟᱹᱰᱤ ᱜᱟᱱ ᱢᱮᱱᱟᱜ ᱟᱠᱟᱫᱟ᱾ ᱛᱚ ᱟᱯᱮᱭᱟᱜ ᱴᱟᱨᱜᱮᱴ ᱦᱩᱭ ᱞᱟᱹᱠᱛᱤ ᱠᱟᱱᱟ, ᱡᱟᱦᱟᱸ ᱮᱰᱢᱤᱱᱤᱥᱴᱨᱮᱴᱤᱵᱷ ᱡᱟᱦᱟᱸ ᱪᱟᱹᱠᱨᱤ ᱠᱚ ᱢᱮᱱᱟᱜᱼᱟ, BDO, SDO, DM, IAS, IPS, ᱱᱚᱝᱠᱟᱱᱟᱜ ᱪᱟᱹᱠᱨᱤ ᱨᱮ ᱟᱯᱮ ᱪᱟᱞᱟᱜ ᱯᱮ, ᱛᱮᱦᱮᱧ ᱠᱷᱚᱱᱟᱜ ᱜᱮ ᱥᱟᱯᱲᱟᱜ ᱯᱮ᱾ ᱛᱚᱵᱮ ᱟᱹᱱᱤᱡ ᱜᱮ 5 ᱥᱮᱨᱢᱟ ᱯᱚᱨᱮ ᱡᱚᱠᱷᱚᱱ ᱟᱯᱮ ᱢᱟᱥᱴᱟᱨ ᱰᱤᱜᱽᱨᱤ ᱯᱮ ᱠᱚᱢᱯᱞᱤᱴᱟ, ᱩᱱ ᱛᱮᱫᱚ ᱟᱯᱮᱭᱟᱜ ᱡᱟᱦᱟᱸ ᱟᱹᱠᱤᱞ ᱜᱮᱭᱟᱱ, ᱚᱱᱟ ᱫᱚ ᱢᱤᱫᱴᱟᱝ ᱰᱤᱥᱴᱨᱤᱠᱴ ᱢᱮᱡᱤᱥᱴᱨᱮᱴ ᱥᱚᱢᱟᱱ ᱦᱩᱭᱩᱜᱼᱟ, ᱢᱤᱫᱴᱟᱝ IAS officer ᱥᱚᱢᱟᱱ ᱦᱩᱭᱩᱜᱼᱟ, ᱢᱤᱫᱴᱟᱝ IPS officer ᱥᱚᱢᱟᱱ ᱦᱩᱭᱩᱜᱼᱟ᱾ ᱟᱯᱮ ᱱᱚᱰᱮ ᱡᱟᱦᱟᱸ ᱛᱤᱱᱟᱹᱜ ᱯᱮ ᱥᱮᱴᱮᱨ ᱟᱠᱟᱱᱟ, ᱱᱚᱰᱮ ᱠᱷᱚᱱᱟᱜ ᱡᱩᱫᱤ 100ᱴᱤ IAS, IPS officer ᱠᱚ ᱦᱩᱭᱩᱜᱼᱟ, ᱛᱟᱦᱚᱞᱮ ᱠᱷᱟᱱ ᱜᱮ ᱟᱵᱚᱣᱟᱜ ᱫᱤᱥᱚᱢ ᱨᱮ ᱡᱟᱦᱟᱸ ᱛᱤᱱᱟᱹᱜ ᱟᱱᱟᱴ, ᱠᱤᱪᱷᱩ ᱠᱷᱚᱱ ᱞᱟᱦᱟ ᱟᱵᱚᱨᱮᱱ ᱜᱚᱢᱠᱮ ᱠᱚᱠᱚ ᱞᱟᱹᱭᱮᱫ ᱛᱟᱦᱮᱱᱟ ᱡᱮ ᱱᱩᱱᱟᱹᱜ ᱟᱱᱟᱴ ᱪᱤᱠᱟᱹᱛᱮ ᱥᱚᱞᱦᱮᱜᱼᱟ? ᱥᱚᱞᱦᱮ ᱨᱮᱱᱟᱜ ᱢᱤᱫᱴᱮᱱ ᱜᱮ ᱨᱟᱥᱛᱟ, ᱡᱟᱦᱟᱸᱭ ᱛᱮᱦᱮᱧ ᱯᱟᱹᱴᱷᱩᱣᱟᱹ ᱠᱚ ᱢᱮᱱᱟᱜ ᱯᱮᱭᱟ, ᱚᱞᱚᱜ ᱯᱟᱲᱦᱟᱣ ᱥᱮᱬᱟ ᱠᱟᱛᱮ ᱱᱚᱝᱠᱟᱱ ᱞᱟᱹᱴᱩ ᱚᱯᱷᱤᱥᱟᱨ ᱵᱮᱱᱟᱜ ᱯᱮ᱾ ᱟᱨ ᱛᱚᱵᱮ ᱟᱹᱱᱤᱡ ᱜᱮ ᱟᱯᱮᱭᱟᱜ ᱠᱚᱞᱚᱢ ᱛᱮ, ᱟᱯᱮᱭᱟᱜ ᱠᱚᱞᱚᱢ ᱨᱮᱱᱟᱜ ᱫᱟᱲᱮ ᱛᱮ ᱫᱤᱥᱚᱢ ᱯᱮ ᱵᱚᱫᱚᱞ ᱫᱟᱲᱮᱭᱟᱜᱼᱟ, ᱡᱟᱦᱟᱸ ᱛᱤᱱᱟᱹᱜ ᱟᱱᱟᱴ ᱮᱴᱠᱮᱴᱚᱬᱮ ᱡᱷᱚᱛᱚ ᱯᱮ ᱥᱚᱞᱦᱮ ᱫᱟᱲᱮᱭᱟᱜᱼᱟ᱾ ᱟᱨ ᱥᱚᱨᱮᱥ ᱢᱤᱫ ᱥᱟᱱᱛᱟᱲ ᱨᱟᱡᱽᱱᱤᱛᱤᱵᱤᱫ ᱦᱩᱭ ᱠᱟᱛᱮ ᱱᱚᱣᱟ ᱠᱚ ᱡᱷᱚᱛᱚ ᱠᱤᱪᱷᱩ ᱟᱯᱮ ᱯᱮ ᱟᱨᱡᱟᱣ ᱫᱟᱲᱮᱭᱟᱜᱼᱟ᱾ ᱛᱟᱭᱚᱢ ᱫᱟᱨᱟᱢ ᱫᱤᱱ ᱨᱮ ᱟᱭᱢᱟ ᱜᱟᱱ ᱯᱟᱹᱴᱷᱩᱣᱟᱹ ᱜᱮ ᱥᱚᱨᱠᱟᱨᱤ ᱪᱟᱹᱠᱨᱤ ᱯᱮ ᱧᱟᱢᱟ, ᱢᱮᱱᱠᱷᱟᱱ ᱥᱟᱨᱟ ᱜᱷᱟᱹᱲᱤᱡ ᱯᱮ ᱫᱤᱥᱟᱹᱭᱟ, ᱟᱯᱮ ᱫᱚ ᱥᱟᱱᱛᱟᱲ ᱠᱟᱱᱟ ᱯᱮ᱾ ᱟᱯᱮᱭᱟᱜ ᱦᱚᱲᱢᱚ ᱨᱮ ᱥᱤᱫᱩ ᱠᱟᱹᱱᱦᱩ ᱪᱟᱸᱫᱽ ᱵᱷᱟᱭᱨᱳᱣᱟᱜ ᱢᱟᱭᱟᱝ ᱞᱤᱸᱜᱤᱱ ᱠᱟᱱᱟ᱾ ᱟᱯᱮᱭᱟᱜ ᱦᱚᱲᱢᱚ ᱨᱮ ᱵᱟᱵᱟ ᱛᱤᱞᱠᱟᱹ ᱢᱟᱹᱡᱷᱤᱭᱟᱜ ᱢᱟᱭᱟᱝ ᱞᱤᱸᱜᱤᱱ ᱠᱟᱱᱟ᱾ ᱟᱯᱮᱭᱟᱜ ᱡᱟᱦᱟᱸ ᱩᱭᱦᱟᱹᱨ ᱵᱷᱟᱵᱽᱱᱟ, ᱟᱵᱚᱣᱟᱜ ᱡᱟᱦᱟᱸ ᱩᱭᱦᱟᱹᱨ ᱵᱷᱟᱵᱽᱱᱟ, ᱥᱟᱱᱛᱟᱲ ᱥᱟᱶᱛᱟ ᱨᱮᱱᱟᱜ ᱡᱟᱦᱟᱸ ᱥᱟᱹᱨᱭᱟᱹᱲ, ᱟᱵᱚ ᱥᱟᱱᱟᱢ ᱠᱚ ᱢᱤᱫ ᱠᱟᱛᱮ ᱢᱤᱫ ᱡᱩᱜᱩᱫ ᱛᱮᱵᱚᱱ ᱞᱟᱦᱟᱜᱼᱟ᱾ ᱦᱚᱲ ᱠᱷᱟᱱ ᱜᱮ ᱯᱮᱲᱟ, ᱟᱵᱚᱨᱮᱱ ᱦᱟᱯᱲᱟᱢ ᱠᱚᱠᱚ ᱞᱟᱹᱭ ᱦᱚᱴᱚ ᱟᱠᱟᱫᱟ᱾ ᱦᱚᱲ ᱛᱟᱢ ᱫᱤᱠᱩ ᱛᱟᱢ ᱡᱷᱚᱛᱚ ᱜᱮ ᱟᱵᱚ ᱫᱚ ᱯᱮᱲᱟ ᱞᱮᱠᱟ ᱵᱚᱱ ᱧᱮᱞ ᱠᱚᱣᱟ᱾ ᱚᱠᱚᱭ ᱥᱟᱞᱟᱜ ᱦᱚᱸ ᱚᱱᱠᱟᱱ ᱵᱤᱨᱳᱫᱷ ᱵᱟᱹᱱᱩᱜ ᱛᱟᱵᱚᱱᱟ, ᱥᱟᱱᱟᱢ ᱠᱚ ᱟᱛᱮ ᱵᱚᱱ ᱞᱟᱦᱟᱜᱼᱟ᱾ ᱟᱥᱤᱧ ᱫᱚᱦᱚᱭᱮᱫᱟ, ᱱᱚᱜᱼᱚᱭ ᱡᱮ ᱥᱟᱱᱛᱟᱲᱟᱜ ᱡᱟᱦᱟᱸ ᱯᱷᱤᱞᱳᱡᱚᱯᱷᱤ ᱢᱮᱱᱟᱜ ᱟᱠᱟᱫᱟ, ᱡᱟᱦᱟᱸ ᱥᱟᱹᱨᱭᱟᱹᱲ ᱢᱮᱱᱟᱜ ᱟᱠᱟᱫᱟ, ᱥᱟᱱᱛᱟᱲᱟᱜ ᱞᱟᱭᱼᱞᱟᱠᱪᱟᱨ ᱢᱮᱱᱟᱜᱼᱟ, ᱱᱚᱣᱟ ᱥᱟᱱᱟᱢ ᱠᱚ ᱟᱯᱮ ᱯᱮ ᱱᱟᱯᱟᱭ ᱛᱮᱯᱮ ᱵᱩᱡᱟ, ᱱᱚᱣᱟ ᱠᱚ ᱵᱟᱝ ᱯᱮ ᱦᱤᱲᱤᱧᱟ, ᱟᱨ ᱱᱚᱝᱠᱟ ᱞᱮᱠᱟ ᱠᱟᱛᱮ ᱟᱯᱮ ᱦᱚᱸ ᱟᱵᱚᱣᱟᱜ ᱫᱤᱥᱚᱢ ᱨᱮᱭᱟᱜ ᱢᱟᱹᱱ ᱯᱮ ᱵᱟᱹᱲᱛᱤᱭᱟ, ᱥᱟᱶᱛᱟ ᱯᱮ ᱞᱟᱦᱟᱭᱟ᱾ ᱟᱯᱮ ᱯᱮ ᱟᱸᱡᱚᱢ ᱟᱠᱟᱫᱟ, ᱠᱤᱪᱷᱩ ᱫᱤᱱ ᱞᱟᱦᱟ ᱤᱭᱩᱨᱳᱯ ᱨᱮᱱᱟᱜ ᱥᱯᱮᱱ ᱫᱤᱥᱚᱢ ᱛᱤᱧ ᱪᱟᱞᱟᱣ ᱞᱮᱱᱟ᱾ ᱚᱸᱰᱮ 65 ᱜᱚᱴᱮᱱ ᱫᱤᱥᱚᱢ ᱠᱷᱚᱱᱟᱜ ᱚᱸᱰᱮ ᱟᱭᱢᱟ ᱦᱚᱲ ᱡᱟᱦᱟᱸᱭ ᱫᱚ ᱱᱤᱡᱮᱨᱟᱜ ᱯᱟᱹᱨᱥᱤ, ᱱᱤᱡᱮᱨᱟᱜ ᱥᱟᱶᱦᱮᱫ ᱦᱟᱨᱟ ᱵᱩᱨᱩ ᱞᱟᱹᱜᱤᱫ ᱠᱚ ᱠᱟᱹᱢᱤᱭᱮᱫᱟ᱾ ᱚᱱᱟ ᱡᱟᱭᱜᱟ ᱨᱮ ᱯᱳᱭᱞᱳ ᱫᱷᱟᱣ ᱱᱩᱱᱟᱹᱜ ᱜᱚᱴᱟᱝ ᱫᱤᱥᱚᱢ ᱨᱮᱱ ᱦᱚᱲ ᱥᱟᱢᱟᱝ ᱨᱮ ᱡᱟᱦᱟᱸᱭ ᱥᱟᱱᱛᱟᱲ ᱯᱨᱚᱛᱤᱱᱤᱫᱷᱤ ᱚᱸᱰᱮ ᱵᱚᱠᱛᱚᱵᱵᱚᱭ ᱫᱚᱦᱚ ᱟᱠᱟᱫᱟ ᱥᱮ ᱩᱱᱠᱩ ᱥᱟᱞᱟᱜ ᱮ ᱨᱚᱲ ᱟᱠᱟᱫᱟᱭ, ᱚᱱᱟ ᱨᱮᱱᱟᱜ ᱥᱩᱡᱳᱜᱽ ᱤᱧᱟᱹᱜ ᱦᱩᱭ ᱞᱮᱱᱟ᱾ ᱦᱚᱭᱛᱚ ᱛᱟᱭᱚᱢ ᱫᱟᱨᱟᱢ ᱫᱤᱱ ᱨᱮ ᱟᱯᱮ ᱠᱚ ᱢᱩᱫᱽ ᱨᱮᱦᱚᱸ ᱱᱚᱝᱠᱟᱱ ᱥᱩᱡᱳᱜᱽ ᱯᱮ ᱧᱟᱢᱟ, ᱫᱷᱟᱹᱨᱛᱤ ᱨᱮᱱ ᱟᱭᱢᱟ ᱦᱚᱲ ᱥᱟᱢᱟᱝ ᱨᱮ ᱛᱮᱦᱮᱧ ᱡᱟᱦᱟᱸ ᱞᱮᱠᱟ ᱤᱧ ᱱᱚᱰᱮᱧ ᱨᱚᱲ ᱮᱫᱟ, ᱱᱚᱝᱠᱟᱱᱟᱜ ᱫᱟᱣ ᱯᱮ ᱧᱟᱢᱟ᱾ ᱛᱚ ᱚᱱᱟ ᱞᱟᱹᱜᱤᱫ ᱛᱮ ᱟᱯᱮ ᱥᱟᱯᱲᱟᱜ ᱦᱩᱭᱩᱜ ᱛᱟᱯᱮᱭᱟ, ᱛᱮᱦᱮᱧ ᱠᱷᱚᱱᱟᱜ ᱜᱮ ᱥᱟᱢᱴᱟᱜ ᱦᱩᱭᱩᱜ ᱛᱟᱯᱮᱭᱟ ᱡᱮ ᱚᱱᱟ ᱚᱠᱛᱚ ᱨᱮ 5 ᱥᱮᱨᱢᱟ ᱯᱚᱨᱮ ᱟᱯᱮ ᱪᱮᱫ ᱯᱮ ᱨᱚᱲᱟ᱾ ᱤᱭᱩᱨᱳᱯ ᱨᱮ ᱥᱮᱱ ᱠᱟᱛᱮ ᱚᱸᱰᱮ ᱟᱵᱚᱣᱟᱜ ᱥᱟᱱᱛᱟᱲᱟᱜ ᱞᱟᱭᱼᱞᱟᱠᱪᱟᱨ ᱟᱹᱨᱤᱪᱟᱹᱞᱤ ᱵᱟᱵᱚᱫ ᱛᱮ ᱚᱸᱰᱮ ᱤᱧ ᱠᱟᱛᱷᱟᱧ ᱫᱚᱦᱚ ᱟᱠᱟᱫᱟ᱾ ᱚᱱᱟ ᱥᱟᱶᱛᱮ ᱥᱟᱱᱛᱟᱲᱤ ᱯᱟᱹᱨᱥᱤ ᱚᱞᱪᱤᱠᱤ ᱨᱮᱭᱟᱜ ᱠᱟᱛᱷᱟ ᱚᱸᱰᱮᱧ ᱯᱟᱥᱱᱟᱣ ᱟᱠᱟᱫᱟ᱾ ᱥᱟᱹᱫᱷᱩ ᱨᱟᱢᱪᱟᱸᱫᱽ ᱢᱩᱨᱢᱩ, ᱥᱟᱨᱚᱫᱟ ᱯᱨᱚᱥᱟᱫᱽ ᱠᱤᱥᱠᱩ, ᱯᱚᱱᱰᱤᱛ ᱨᱚᱜᱷᱩᱱᱟᱛᱷ ᱢᱩᱨᱢᱩᱣᱟᱜ ᱠᱟᱛᱷᱟᱧ ᱞᱟᱹᱭ ᱟᱠᱟᱫᱟ᱾ ᱟᱨ ᱥᱟᱱᱛᱟᱲᱟᱜ ᱥᱮᱨᱣᱟ ᱨᱮᱭᱟᱜ ᱠᱟᱛᱷᱟ ᱦᱚᱸ ᱚᱸᱰᱮᱧ ᱞᱟᱹᱭ ᱟᱠᱟᱫᱟ᱾ ᱮᱠᱮᱱ ᱤᱱᱟᱹ ᱥᱩᱢᱩᱝ ᱫᱚ ᱵᱟᱝ, ᱤᱭᱩᱴᱤᱭᱩᱵ ᱨᱮ ᱵᱷᱤᱰᱤᱭᱳ ᱠᱚ ᱢᱮᱱᱟᱜ ᱜᱮᱭᱟ᱾ ᱚᱸᱰᱮ 5 ᱢᱟᱦᱟ ᱨᱮᱱᱟᱜ ᱡᱟᱦᱟᱸ ᱯᱨᱳᱜᱨᱟᱢ ᱛᱟᱦᱮᱸ ᱠᱟᱱᱟ, 5 ᱢᱟᱦᱟ ᱜᱮ ᱥᱟᱱᱛᱟᱲᱟᱜ ᱡᱟᱦᱟᱸ ᱞᱟᱠᱪᱟᱨ ᱨᱮᱱᱟᱜ ᱰᱨᱮᱥ ᱢᱮᱱᱟᱜᱼᱟ, ᱱᱚᱰᱮ ᱟᱵᱚᱨᱮᱱ ᱵᱟᱹᱵᱩ ᱞᱟᱦᱟᱨᱮ ᱢᱮᱱᱟᱜ ᱟᱠᱟᱫᱮᱭᱟ, ᱡᱟᱦᱟᱸ ᱞᱮᱠᱟᱭ ᱫᱷᱩᱛᱤ ᱠᱟᱱᱟ ᱟᱵᱚᱣᱟᱜ ᱯᱟᱹᱧᱪᱤ ᱫᱷᱩᱛᱤ ᱛᱮ, ᱚᱱᱠᱟ ᱫᱷᱩᱛᱤ ᱠᱟᱛᱮ 5 ᱢᱟᱦᱟ ᱤᱭᱩᱨᱳᱯ ᱨᱮᱭᱟᱜ ᱥᱯᱮᱱ ᱫᱤᱥᱚᱢ ᱨᱮᱭᱟᱜ ᱵᱷᱤᱴᱳᱨᱤᱭᱟ ᱜᱟᱥᱴᱤᱡ ᱥᱟᱦᱟᱨ ᱨᱮ ᱡᱟᱦᱟᱸ ᱫᱷᱟᱹᱨᱛᱤ ᱡᱟᱠᱟᱛ ᱯᱟᱹᱨᱥᱤ ᱥᱮᱢᱞᱮᱫ ᱦᱩᱭᱩᱜ ᱠᱟᱱ ᱛᱟᱦᱮᱸ, ᱚᱸᱰᱮ ᱤᱧ ᱯᱨᱚᱛᱤᱱᱤᱫᱷᱤᱛᱛᱚᱧ ᱠᱚᱨᱟᱣ ᱟᱠᱟᱫᱟ᱾ ᱛᱚ ᱱᱚᱝᱠᱟ ᱞᱮᱠᱟ ᱟᱵᱚᱣᱟᱜ ᱟᱭᱢᱟ ᱜᱟᱱ ᱥᱩᱡᱳᱜᱽ ᱢᱮᱱᱟᱜ ᱟᱠᱟᱫᱟ᱾ ᱡᱟᱹᱥᱛᱤ ᱠᱟᱭᱛᱮ ᱯᱟᱹᱴᱷᱩᱣᱟᱹ ᱠᱚᱜᱮ ᱟᱵᱚ ᱡᱟᱹᱛ ᱨᱮᱱ ᱟᱜᱟᱢ ᱠᱟᱱᱟ ᱠᱚ, ᱫᱤᱥᱚᱢ ᱨᱮᱱ ᱟᱜᱟᱢ ᱠᱟᱱᱟ ᱠᱚ᱾ ᱟᱹᱰᱤ ᱟᱭᱢᱟ ᱠᱟᱛᱷᱟ ᱞᱟᱹᱭ ᱨᱮᱭᱟᱜ ᱢᱮᱱᱟᱜᱼᱟ, ᱛᱟᱭᱚᱢ ᱫᱟᱨᱟᱢ ᱦᱚᱭᱛᱚᱧ ᱞᱟᱹᱭᱟ᱾ ᱛᱮᱦᱮᱧ ᱫᱚ ᱡᱟᱹᱥᱛᱤ ᱵᱟᱹᱧ ᱞᱟᱹᱭᱟ᱾ ᱟᱯᱮ ᱴᱷᱮᱱ ᱟᱭᱢᱟ ᱤᱧᱟᱹᱜ ᱯᱟᱹᱛᱭᱟᱹᱣ, ᱟᱭᱢᱟ ᱟᱥ, ᱟᱭᱢᱟ ᱵᱷᱚᱨᱥᱟ ᱢᱮᱱᱟᱜᱼᱟ᱾ ᱛᱟᱭᱚᱢ ᱫᱟᱨᱟᱢ ᱫᱤᱱ ᱨᱮ ᱥᱟᱱᱛᱟᱲᱟᱜ ᱧᱩᱛᱩᱢ ᱟᱯᱮ ᱯᱮ ᱢᱟᱨᱥᱟᱞᱟ, ᱟᱵᱚᱣᱟᱜ ᱦᱚᱠ ᱟᱹᱭᱫᱟᱹᱨ ᱯᱮ ᱧᱟᱢ ᱟᱹᱜᱩᱭᱟ, ᱟᱱᱟᱴ ᱠᱚ ᱵᱟᱹᱭ ᱵᱟᱹᱭ ᱛᱮᱯᱮ ᱥᱚᱞᱦᱮᱭᱟ᱾ ᱥᱟᱱᱟᱢ ᱠᱚ ᱞᱟᱹᱜᱤᱫ ᱤᱧᱟᱹᱜ ᱥᱟᱹᱜᱩᱱ ᱛᱷᱩᱢ ᱟᱨ ᱡᱚᱦᱟᱨ᱾